ᱱᱟᱣᱟ ᱚᱲᱟᱜ ᱨᱮ ᱩᱪᱟᱹᱲ ᱞᱮᱠᱷᱟᱱ ᱵᱟᱰᱟᱭ ᱜᱮᱭᱟᱵᱚᱱ ᱟᱹᱰᱤ ᱜᱟᱱ ᱡᱤᱱᱤᱥ ᱵᱟᱹᱛᱤᱞᱚᱜ ᱜᱮᱭᱟ, ᱟᱹᱰᱤ ᱜᱟᱱ ᱡᱤᱱᱤᱥ ᱱᱟᱣᱟᱱᱟᱜ ᱫᱚᱨᱠᱟᱨᱚᱜ ᱜᱮᱭᱟ᱾ ᱛᱚ ᱱᱚᱜᱼᱚᱭ ᱛᱮᱦᱮᱧ ᱢᱤᱫᱴᱟᱝ ᱡᱤᱱᱤᱥ ᱫᱮᱠᱷᱟᱭᱮᱫ ᱯᱮᱭᱟᱹᱧ, ᱱᱚᱣᱟ ᱫᱚ ᱤᱧᱟᱹᱜ ᱫᱚᱨᱠᱟᱨ ᱛᱟᱦᱮᱸ ᱞᱮᱱᱟ᱾ ᱛᱚ ᱯᱷᱟᱭᱱᱟᱞᱤ ᱟᱹᱜᱩ ᱦᱩᱭ ᱠᱟᱹᱧ, ᱥᱳᱱᱟ ᱜᱮ ᱠᱤᱨᱤᱧ ᱠᱟᱫᱤᱧᱟᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱥᱟᱧ ᱵᱮᱥ ᱨᱮ ᱢᱮᱱᱟᱜ ᱯᱮᱭᱟ᱾ ᱟᱹᱞᱤᱧ ᱦᱚᱸ ᱯᱩᱨᱟᱹ ᱮᱠᱫᱚᱢ ᱯᱷᱟᱴᱟᱯᱷᱟᱴᱤ, ᱠᱷᱟᱹᱞᱤ ᱜᱚᱫᱚ ᱛᱤᱧ ᱜᱮ᱾ 7ᱴᱟ ᱨᱮ ᱢᱮᱛᱟ ᱟᱠᱟᱫᱤᱧ, ᱮᱢᱟᱹᱧ ᱠᱟᱱᱟ 8ᱴᱟ ᱨᱮ᱾ ᱜᱷᱩᱲᱤ ᱧᱮᱞᱟᱭ, ᱜᱷᱩᱲᱤ ᱧᱮᱞᱟ, ᱥᱟᱸᱜᱮ ᱥᱟᱸᱜᱮ ᱜᱷᱩᱲᱤ ᱧᱮᱞᱮᱜᱼᱟᱭ᱾ ᱟᱯᱮ ᱦᱚᱸ ᱧᱮᱞ ᱯᱮ᱾ ᱦᱮᱸ, ᱫᱮᱠᱷᱟᱣ ᱢᱮ᱾ 47᱾ ᱟᱨ ᱯᱟᱹᱛᱭᱟᱹᱣ ᱵᱟᱹᱪᱩᱜ᱾ ᱵᱟᱝᱟ, ᱮᱠᱪᱩᱭᱮᱞᱤ ᱤᱧᱟᱹᱜ ᱨᱮᱰᱤ, ᱡᱚᱢᱟᱜ ᱫᱚ ᱨᱮᱰᱤ ᱛᱟᱦᱮᱸ ᱞᱮᱱᱟ, ᱟᱡ ᱜᱮ ᱪᱤᱠᱟᱹᱭᱮᱫ ᱛᱟᱦᱮᱱᱮ ᱩᱵ᱾ ᱪᱷᱟᱰᱚ, ᱡᱟᱹᱥᱛᱤ ᱩᱱᱤᱭᱟᱜ ᱠᱟᱛᱷᱟ ᱵᱟᱝ ᱞᱟᱹᱭ᱾ ᱩᱱᱤ ᱥᱮᱛᱟᱜ ᱵᱮᱲᱟ ᱡᱟ ᱥᱴᱳᱨᱤ ᱛᱤᱥᱚᱜ ᱡᱩᱫᱤ ᱧᱮᱞᱟ ᱯᱮ, 5ᱴᱟ ᱨᱮ ᱢᱤᱫᱴᱮᱡ ᱟᱞᱟᱨᱟᱢ, 6ᱴᱟ ᱨᱮ ᱢᱤᱫᱴᱮᱡ ᱟᱞᱟᱨᱟᱢ, 6:30ᱴᱟ ᱨᱮ ᱟᱞᱟᱨᱟᱢ᱾ ᱯᱷᱮᱨ ᱤᱧ 6:30ᱴᱟ ᱨᱮ ᱵᱮᱨᱮᱫ ᱯᱚᱨᱮ, ᱟᱹᱰᱤ ᱠᱚᱥᱴᱚ ᱛᱮ ᱵᱮᱨᱮᱫ ᱟᱠᱟᱱᱟᱹᱧ᱾ ᱡᱮᱞ ᱨᱮ ᱠᱚᱭᱫᱤ ᱠᱚ ᱡᱮᱢᱛᱤ ᱴᱚᱨᱪᱟᱨ ᱠᱚᱣᱟ ᱠᱚ, ᱚᱱᱠᱟ ᱜᱮ ᱯᱷᱤᱞ ᱜᱮᱭᱟ᱾ ᱠᱷᱟᱹᱞᱤ ᱥᱮᱛᱟᱜ ᱵᱮᱲᱟ ᱛᱮ ᱱᱟ, ᱛᱟᱨᱯᱚᱨᱮ ᱫᱚ, ᱛᱟᱨᱯᱚᱨᱮ ᱤᱧ ᱡᱟᱹᱯᱤᱫ ᱜᱮ᱾ ᱛᱟᱨᱯᱚᱨᱮ ᱢᱟ ᱤᱧ ᱢᱟ ᱵᱟᱝ ᱛᱟᱦᱮᱱ ᱜᱤᱧ᱾ ᱛᱟᱨᱯᱚᱨᱮ ᱯᱩᱨᱟᱹ ᱯᱷᱨᱤ᱾ ᱥᱮᱛᱟᱜ ᱵᱮᱲᱟ ᱜᱮ ᱡᱟᱹᱯᱤᱫ ᱠᱷᱚᱱ ᱵᱮᱨᱮᱫ ᱟᱨ ᱱᱚᱣᱟ ᱨᱟᱵᱟᱝ ᱫᱤᱱ ᱨᱮ᱾ ᱥᱚᱨᱴᱥ ᱠᱚ ᱧᱮᱞ ᱟᱠᱟᱫ ᱯᱮ ᱥᱮ ᱵᱟᱝᱟ? ᱡᱟᱶᱟᱭ ᱛᱟᱦᱮᱸ ᱫᱷᱟᱹᱵᱤᱡ ᱫᱚ ᱟᱹᱰᱤ ᱠᱟᱹᱢᱤ, ᱛᱟᱨᱯᱚᱨᱮ ᱵᱮᱰ ᱨᱮ ᱴᱤᱝ ᱴᱤᱝ, ᱚ ᱚ ᱚ ᱚ, ᱡᱮᱢᱛᱤ 5ᱴᱟ 6ᱴᱟ, ᱪᱮᱫ ᱪᱤᱠᱟᱹᱭ, ᱪᱮᱫ ᱪᱤᱠᱟᱹᱭ? ᱟᱨ ᱵᱟᱠᱷᱟᱱ ᱛᱤᱠᱤᱱ ᱨᱮ ᱦᱤᱡᱩᱜ ᱜᱤᱧ ᱡᱚᱢ ᱞᱟᱹᱜᱤᱫ, ᱯᱩᱨᱟᱹ ᱢᱟᱱᱮ ᱠᱟᱹᱢᱤ ᱯᱩᱨᱟᱹ ᱪᱷᱟᱱ ᱪᱷᱟᱹᱛᱩᱨ, ᱢᱟᱱᱮ ᱧᱮᱞᱚᱜᱼᱟ ᱯᱩᱨᱟᱹ ᱢᱟᱱᱮ ᱥᱮᱛᱟᱜ ᱠᱷᱚᱱ ᱪᱷᱩᱴᱟᱹᱣ ᱠᱟᱱᱟ ᱠᱟᱹᱢᱤ, 1 ᱴᱟᱠᱟ ᱨᱮᱱᱟᱜ ᱵᱟᱭ ᱠᱟᱹᱢᱤ ᱠᱟᱜ᱾ 2ᱴᱟ ᱨᱮ ᱪᱷᱩᱴᱟᱹᱣ ᱠᱟᱜ᱾ ᱟᱨ ᱛᱮᱦᱮᱧ ᱫᱚ ᱛᱤᱠᱤᱱ ᱵᱮᱲᱟ ᱫᱚ ᱵᱟᱭ ᱦᱤᱡᱩᱜᱼᱟᱭ, ᱛᱚ ᱛᱮᱦᱮᱧ ᱤᱧᱟᱹᱜ ᱪᱚᱸᱫᱟ ᱨᱮᱱᱟᱜ ᱴᱮᱱᱥᱚᱱ ᱦᱚᱸ ᱵᱟᱹᱱᱩᱜᱼᱟ᱾ ᱚᱠᱚᱭ ᱠᱷᱟᱴᱱᱤ ᱦᱚᱪᱚᱭᱟ ᱢᱟᱥᱮ? ᱛᱚ ᱱᱟ, ᱚᱱᱠᱟ ᱠᱟᱛᱷᱟ ᱫᱚ ᱤᱧ ᱜᱮ ᱵᱟᱝ᱾ ᱫᱟᱭᱟ ᱠᱟᱱᱟ, ᱦᱮᱸ? ᱚ, ᱛᱮᱦᱮᱧ ᱟᱠᱚ ᱚᱯᱷᱤᱥ ᱨᱮ ᱵᱷᱚᱡᱤ ᱠᱚ ᱢᱮᱱᱟᱜ ᱛᱟᱠᱚᱣᱟ᱾ ᱤᱧ ᱜᱮ ᱞᱟᱹᱭ ᱠᱤᱧ ᱚᱯᱷᱤᱥ ᱨᱮ ᱵᱷᱚᱡᱤ ᱫᱚᱦᱚᱭ ᱯᱮ, ᱵᱟᱹᱦᱩ ᱛᱤᱧ ᱵᱟᱭ ᱠᱟᱹᱢᱤ ᱫᱟᱲᱮᱭᱟᱜ᱾ ᱡᱚᱢ ᱡᱚᱢ ᱛᱮ ᱯᱷᱳᱴᱟ ᱱᱮ᱾ ᱚᱠᱚᱭ ᱠᱚᱯᱮ ᱨᱮᱜᱩᱞᱟᱨᱞᱤ ᱯᱷᱚᱞᱳ ᱟᱠᱟᱫ ᱛᱤᱧᱟᱹ, ᱦᱮᱸ᱾ ᱩᱱᱠᱩ ᱜᱮ ᱵᱟᱰᱟᱭ ᱜᱮᱭᱟ ᱯᱮ᱾ ᱛᱤᱥ ᱦᱚᱸ ᱤᱧᱟᱹᱜ ᱯᱷᱤᱥᱴ ᱛᱟᱦᱮᱸ ᱠᱚᱜᱼᱟ ᱠᱤ ᱯᱟᱨᱴᱤ ᱛᱟᱦᱮᱸ ᱠᱚᱜᱼᱟ, ᱩᱱᱤ ᱵᱮᱥ ᱵᱮᱥ ᱪᱚᱸᱫᱟᱭᱟ, ᱯᱩᱨᱟᱹ ᱵᱷᱮᱨᱟᱭᱴᱤ ᱟᱭᱴᱮᱢ᱾ ᱟᱨ ᱤᱧ ᱛᱤᱥ ᱦᱚᱸ ᱦᱤᱡᱩᱜ, ᱰᱮᱞᱤ ᱟᱹᱞᱩ ᱵᱷᱟᱡᱟ, ᱵᱮᱸᱜᱟᱲ ᱵᱷᱟᱡᱟ, ᱵᱟᱥ᱾ ᱪᱚ, ᱡᱚᱢ ᱡᱚᱢ᱾ ᱪᱚᱞᱚ, ᱱᱩᱭ ᱫᱚ ᱵᱟᱵᱚᱱ ᱰᱤᱥᱴᱟᱵᱮᱭᱟ ᱱᱟᱦᱟᱜ᱾ ᱩᱱᱤ ᱡᱚᱢᱮᱜᱼᱟᱭ, ᱥᱟᱱᱛᱤ ᱛᱮ ᱡᱚᱢ ᱦᱚᱪᱚᱭ᱾ ᱪᱟᱵᱟ ᱠᱮᱜᱼᱟᱢ ᱥᱮ? ᱥᱳᱱᱟ ᱢᱟ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟᱭ, ᱧᱮᱞ ᱠᱮᱜᱼᱟ ᱯᱮ, ᱟᱨ ᱤᱧ ᱦᱚᱸ ᱱᱚᱜᱼᱚᱭ ᱱᱤᱛᱚᱜ ᱟᱹᱜᱩ ᱠᱟᱜ ᱟᱹᱧ ᱤᱧᱟᱹᱜ ᱡᱚᱢᱟᱜ᱾ ᱟᱨ ᱥᱳᱱᱟ ᱫᱚ ᱠᱷᱟᱹᱡᱟᱹᱲᱤ ᱡᱚᱢ ᱠᱟᱛᱮ ᱥᱮᱱ ᱞᱮᱱᱟᱭ, ᱟᱨ ᱤᱧ ᱫᱚ ᱪᱮᱫ ᱦᱚᱸ ᱵᱟᱝ ᱡᱚᱢ ᱥᱟᱱᱟᱧ ᱠᱟᱱᱟ ᱚᱱᱠᱟ, ᱟᱨ ᱚᱱᱟ ᱠᱷᱟᱹᱛᱤᱨ ᱛᱮ ᱪᱮᱫ ᱦᱚᱸ ᱵᱟᱝ ᱵᱮᱱᱟᱣ ᱞᱮᱭᱟᱹᱧ᱾ ᱟᱨ ᱱᱚᱣᱟ ᱥᱤᱨᱟ, ᱢᱟᱱᱮ ᱛᱟᱵᱮᱱ ᱟᱨᱠᱤ, ᱟᱨ ᱱᱚᱣᱟ ᱫᱚ ᱛᱟᱵᱮᱱ, ᱟᱨ ᱛᱟᱵᱮᱱ ᱥᱟᱶᱛᱮ ᱠᱟᱹᱴᱤᱡ ᱪᱩᱞᱩᱝ ᱜᱩᱲ ᱢᱮᱥᱟ ᱟᱠᱟᱜ ᱟᱹᱧ, ᱵᱟᱥ ᱚᱱᱟᱜᱮ ᱡᱚᱢᱟᱹᱧ ᱱᱟᱦᱟᱜ ᱱᱤᱛᱚᱜ᱾ ᱛᱟᱨᱯᱚᱨᱮ ᱛᱤᱠᱤᱱᱟᱜ ᱚᱱᱟ ᱧᱮᱞ ᱦᱩᱭᱩᱜᱼᱟ ᱱᱟᱦᱟᱜ ᱪᱮᱫ ᱵᱮᱱᱟᱜ ᱤᱧ ᱥᱮ ᱵᱟᱝᱟ᱾ ᱟᱨ ᱛᱮᱦᱮᱧ ᱢᱟ ᱥᱳᱱᱟ ᱵᱟᱭ ᱦᱤᱡᱩᱜᱼᱟᱭ, ᱟᱠᱚ ᱚᱯᱷᱤᱥ ᱨᱮᱜᱮ ᱡᱚᱢᱟᱜ ᱠᱚ ᱯᱨᱳᱜᱨᱟᱢ ᱢᱮᱱᱟᱜᱼᱟ, ᱚᱱᱟ ᱢᱟ ᱥᱮᱛᱟᱜ ᱨᱮᱜᱮ ᱞᱟᱹᱭ ᱠᱮᱫ ᱛᱟᱦᱮᱱᱟᱭ, ᱟᱸᱡᱚᱢ ᱠᱮᱜᱼᱟ ᱯᱮ᱾ ᱛᱚ ᱛᱮᱦᱮᱧ ᱫᱚ ᱠᱳᱱᱳ ᱴᱮᱱᱥᱚᱱ ᱵᱟᱹᱱᱩᱜᱼᱟ ᱪᱚᱸᱫᱟ ᱵᱟᱥᱟᱝ ᱨᱮᱱᱟᱜ᱾ ᱛᱮᱦᱮᱧ ᱫᱚ ᱥᱩᱫᱷᱩ ᱢᱤᱫᱴᱟᱝ ᱜᱮ ᱠᱟᱹᱢᱤ ᱢᱮᱱᱟᱜᱼᱟ, ᱤᱧ ᱟᱹᱰᱤ ᱫᱤᱱ ᱠᱷᱚᱱ ᱜᱮ ᱚᱱᱟ ᱣᱤᱱᱴᱟᱨ ᱨᱮᱱᱟᱜ, ᱢᱟᱱᱮ ᱨᱟᱵᱟᱝ ᱫᱤᱱ ᱨᱮᱱᱟᱜ ᱡᱮ ᱥᱳᱭᱮᱴᱟᱨ ᱠᱚ, ᱪᱟᱫᱚᱨ ᱠᱚ, ᱚᱱᱟ ᱠᱚ ᱫᱚᱦᱚ ᱞᱮᱭᱟᱹᱧ, ᱥᱚᱵᱚᱫᱟᱹᱧ, ᱥᱚᱵᱚᱫᱟᱹᱧ᱾ ᱛᱮᱦᱮᱧ ᱣᱮᱫᱟᱨ ᱦᱚᱸ ᱵᱮᱥ ᱜᱮᱭᱟ, ᱢᱟᱱᱮ ᱥᱤᱛᱩᱝ ᱦᱚᱸ ᱥᱤᱛᱩᱝ ᱟᱠᱟᱫ, ᱟᱹᱰᱤ ᱪᱚᱨᱚᱠ ᱦᱚᱭ ᱦᱚᱸ ᱦᱚᱭ ᱟᱭ᱾ ᱟᱨ ᱥᱳᱱᱟ ᱞᱟᱹᱜᱤᱫ ᱢᱟ ᱪᱚᱸᱫᱟ ᱵᱟᱥᱟᱝ ᱨᱮᱱᱟᱜ ᱴᱮᱱᱥᱚᱱ ᱵᱟᱹᱱᱩᱜᱼᱟ, ᱛᱚ ᱚᱱᱟ ᱠᱚᱜᱮ ᱥᱟᱯᱷᱟᱭ ᱱᱟ᱾ ᱛᱚ ᱯᱷᱟᱴᱟᱯᱷᱟᱴ ᱜᱮ ᱡᱚᱢ ᱞᱮᱜᱤᱧ, ᱛᱟᱨᱯᱚᱨᱮ ᱥᱟᱯᱷᱟ ᱠᱟᱛᱮ ᱪᱮᱛᱟᱱ ᱤᱫᱤ ᱦᱚᱴᱚ ᱦᱩᱭᱩᱜᱼᱟ᱾ ᱪᱚᱞᱚ ᱡᱚᱢ ᱞᱮᱜᱤᱧ᱾ ᱧᱮᱞᱮᱫ ᱯᱮᱭᱟᱹᱧ ᱠᱟᱹᱴᱤᱡ ᱪᱩᱞᱩᱝ ᱞᱩᱜᱽᱲᱤ ᱠᱚ ᱛᱟᱦᱮᱸ ᱞᱮᱱᱟ, ᱚᱱᱟ ᱠᱚᱜᱮ ᱥᱚᱵᱚᱫ ᱵᱟᱲᱟ ᱠᱟᱛᱮ ᱟᱹᱜᱩ ᱠᱟᱹᱧ ᱛᱟᱥᱮ ᱞᱟᱹᱜᱤᱫ᱾ ᱟᱨ ᱵᱷᱟᱹᱵᱤ ᱠᱤᱧ ᱪᱚᱞᱚ ᱚᱠᱟᱨᱮ ᱛᱟᱦᱮᱱ ᱠᱟᱱᱟᱞᱤᱧ, ᱨᱩᱢ ᱢᱟ ᱟᱹᱣᱨᱤ ᱫᱮᱠᱷᱟᱭᱟᱞᱤᱧ ᱱᱟᱦᱟᱜ᱾ ᱪᱷᱟᱸᱫᱽ ᱴᱟ ᱧᱮᱞ ᱛᱟᱵᱚᱱ ᱯᱮ, ᱟᱹᱰᱤ ᱪᱚᱨᱚᱠ ᱵᱩᱡᱷᱟᱹᱜ ᱜᱮᱭᱟ᱾ ᱳᱦ, ᱞᱟᱸᱜᱟ ᱪᱟᱵᱟ ᱠᱟᱹᱱᱟᱹᱧ᱾ ᱛᱚ ᱱᱚᱰᱮ ᱠᱷᱚᱱ ᱜᱮ ᱵᱚᱞᱚ ᱠᱟᱛᱮ ᱧᱮᱞ ᱛᱟᱵᱚᱱ ᱯᱮ, ᱢᱤᱫᱴᱟᱝ ᱱᱚᱭ ᱢᱟ ᱱᱚᱰᱮ ᱪᱷᱟᱸᱫᱽ ᱢᱟ ᱢᱮᱱᱟᱜ ᱜᱮᱭᱟ ᱛᱟᱥᱮ ᱞᱟᱹᱜᱤᱫ᱾ ᱥᱚᱵ ᱛᱷᱮᱠᱮ ᱠᱷᱟᱥ ᱡᱤᱱᱤᱥ ᱦᱩᱭᱩᱜ ᱠᱟᱱᱟ ᱱᱚᱝᱠᱟ, ᱢᱟᱱᱮ ᱪᱷᱟᱸᱫᱽ ᱪᱮᱛᱟᱱ ᱨᱮ ᱟᱨ ᱢᱤᱫᱴᱟᱝ ᱪᱷᱟᱸᱫᱽ ᱢᱮᱱᱟᱜᱼᱟ, ᱧᱮᱞ ᱛᱟᱵᱚᱱ ᱯᱮ᱾ ᱛᱚ ᱡᱚᱠᱷᱚᱱ ᱢᱟᱱᱮ ᱮᱠᱞᱟ ᱮᱠᱞᱟ ᱵᱩᱡᱷᱟᱹᱣ ᱜᱤᱧ ᱛᱟᱨᱟᱥᱤᱧ ᱵᱮᱲᱟ, ᱤᱧ ᱮᱠᱞᱟ ᱜᱮ ᱦᱤᱡᱩᱜ ᱜᱤᱧ, ᱦᱮᱡ ᱠᱟᱛᱮ ᱱᱚᱰᱮ ᱫᱩᱲᱩᱵ ᱠᱚᱜ ᱟᱹᱧ᱾ ᱱᱚᱣᱟ ᱧᱮᱞ ᱛᱟᱵᱚᱱ ᱯᱮ, ᱢᱟᱱᱮ ᱵᱟᱨᱭᱟ ᱪᱷᱟᱸᱫᱽ ᱢᱮᱱᱟᱜᱼᱟ, ᱞᱟᱛᱟᱨ ᱨᱮ ᱢᱤᱫᱴᱟᱝ ᱢᱮᱱᱟᱜᱼᱟ ᱪᱷᱟᱸᱫᱽ ᱟᱨ ᱪᱮᱛᱟᱱ ᱨᱮ ᱢᱤᱫᱴᱟᱝ ᱢᱮᱱᱟᱜᱼᱟ ᱪᱷᱟᱸᱫᱽ᱾ ᱟᱨ ᱱᱚᱰᱮ ᱢᱟ ᱡᱟᱹᱥᱛᱤ ᱥᱤᱛᱩᱝ ᱵᱟᱡᱟᱜ ᱠᱟᱱᱟ, ᱢᱟᱱᱮ ᱱᱚᱣᱟ ᱪᱮᱛᱟᱱ ᱵᱟᱞᱟ ᱪᱷᱟᱸᱫᱽ ᱨᱮ, ᱞᱟᱛᱟᱨ ᱠᱷᱚᱱᱟᱜ ᱡᱟᱹᱥᱛᱤ᱾ ᱟᱨ ᱟᱞᱚᱯᱮ ᱞᱟᱹᱭᱟ, ᱠᱟᱹᱴᱤᱡ ᱪᱩᱞᱩᱝ ᱥᱤᱲᱤ ᱛᱮ ᱪᱮᱫ ᱨᱟᱠᱟᱵ ᱮᱱᱟᱹᱧ ᱥᱮ ᱵᱟᱝᱟ, ᱯᱩᱨᱟᱹ ᱞᱟᱸᱜᱟ ᱩᱛᱟᱹᱨ ᱮᱱᱟᱹᱧ᱾ ᱢᱚᱴᱟ ᱤᱫᱤᱜ ᱠᱟᱹᱱᱟᱹᱧ ᱡᱟᱹᱥᱛᱤ, ᱚᱱᱟ ᱠᱷᱟᱹᱛᱤᱨ ᱛᱮ ᱞᱟᱸᱜᱟ ᱤᱫᱤᱜ ᱠᱟᱹᱱᱟᱹᱧ᱾ ᱛᱚ ᱯᱷᱟᱴᱟᱯᱷᱟᱴ ᱵᱟᱨᱭᱟ ᱯᱮᱭᱟ ᱜᱮ ᱟᱹᱜᱩ ᱠᱟᱹᱧ, ᱚᱱᱟ ᱠᱚ ᱛᱟᱥᱮ ᱞᱟᱹᱜᱤᱫ᱾ ᱟᱨ ᱥᱤᱛᱩᱝ ᱢᱟ ᱛᱟᱨᱟᱥ ᱮᱛᱚ ᱧᱩᱨᱩᱜ ᱠᱟᱱᱟ, ᱠᱚᱭᱚᱜ ᱦᱚᱸ ᱵᱟᱝ ᱫᱟᱲᱮᱭᱟᱜ ᱠᱟᱹᱱᱟᱹᱧ᱾ ᱛᱚ ᱫᱮᱠᱷᱤ, ᱡᱩᱫᱤ ᱴᱟᱭᱤᱢ ᱧᱟᱢ ᱞᱮᱠᱷᱟᱱ ᱱᱚᱰᱮ ᱵᱷᱤᱰᱤᱭᱳ ᱟᱹᱰᱤ ᱪᱚᱨᱚᱠ ᱜᱟᱱᱚᱜᱼᱟ ᱱᱟᱦᱟᱜ, ᱢᱟᱱᱮ ᱚᱱᱟ ᱮᱨᱤᱭᱟ ᱨᱮ ᱵᱷᱤᱰᱤᱭᱳᱴᱟ ᱟᱹᱰᱤ ᱪᱚᱨᱚᱠ ᱥᱩᱴ ᱜᱟᱱᱚᱜᱼᱟ, ᱥᱚᱨᱴᱥ ᱞᱟᱛᱟᱨ ᱠᱷᱚᱱ ᱡᱟᱹᱥᱛᱤ ᱪᱮᱛᱟᱱ ᱨᱮ᱾ ᱟᱬᱜᱚ ᱞᱮᱜᱤᱧ᱾ ᱛᱟᱥᱮ ᱵᱟᱲᱟ ᱦᱩᱭ ᱠᱮᱜᱼᱟᱹᱧ, ᱱᱤᱛᱚᱜ ᱥᱮᱱᱚᱜ ᱠᱟᱹᱱᱟᱹᱧ ᱦᱟᱸᱜ᱾ ᱮᱠᱪᱩᱭᱮᱞᱤ ᱟᱨᱚ ᱢᱮᱱᱟᱜ ᱜᱮᱭᱟ ᱱᱚᱣᱟ ᱥᱳᱭᱮᱴᱟᱨ ᱠᱚ, ᱢᱮᱱᱠᱷᱟᱱ ᱵᱷᱟᱹᱵᱤ ᱠᱤᱧ ᱪᱚᱞᱚ ᱵᱟᱨᱭᱟ ᱯᱮᱭᱟ ᱠᱟᱛᱮ ᱥᱟᱯᱷᱟᱭᱤᱧ, ᱩᱱᱟᱹᱜ ᱞᱚᱜᱚᱱ ᱪᱮᱫ ᱫᱟᱜ ᱱᱚᱝᱠᱟ ᱡᱟᱹᱥᱛᱤ ᱵᱟᱝ ᱠᱷᱚᱨᱪᱟ ᱦᱚᱪᱚᱭᱟᱹᱧ᱾ ᱚᱱᱟ ᱠᱷᱟᱹᱛᱤᱨ ᱛᱮ ᱯᱩᱱᱭᱟ ᱛᱮᱦᱮᱧ ᱥᱟᱯᱷᱟ ᱠᱟᱹᱧ ᱱᱟ, ᱟᱨᱚ ᱯᱮᱭᱟ ᱯᱩᱱᱭᱟ ᱜᱟᱱ ᱢᱮᱱᱟᱜᱼᱟ, ᱚᱱᱟ ᱜᱟᱯᱟ ᱢᱮᱭᱟᱝ ᱛᱮ ᱥᱟᱯᱷᱟ ᱞᱮᱠᱷᱟᱱ ᱜᱮ ᱪᱟᱵᱟᱭᱮᱱᱟ᱾ ᱪᱚᱞᱚ ᱨᱩᱢ ᱨᱮ ᱥᱮᱴᱮᱨ ᱠᱟᱛᱮ ᱨᱚᱯᱚᱲ ᱠᱟᱹᱱᱟᱹᱧ᱾ ᱱᱚᱰᱮ ᱯᱩᱨᱟᱹ ᱥᱤᱛᱩᱝ ᱟᱜ ᱛᱟᱨᱟᱥ ᱟᱹᱰᱤ ᱡᱳᱨ ᱛᱮ ᱵᱟᱡᱟᱜ ᱠᱟᱱᱟ᱾ ᱥᱩᱱᱩᱢ ᱩᱰᱩᱠ ᱞᱮᱭᱟᱹᱧ ᱠᱟᱹᱴᱤᱡ ᱪᱩᱞᱩᱝ ᱚᱡᱚᱜᱟᱹᱧ ᱢᱮᱱᱛᱮ, ᱢᱮᱱᱠᱷᱟᱱ ᱵᱟᱹᱞᱤᱧ ᱚᱡᱚᱜ ᱞᱮᱭᱟ ᱞᱤᱧ, ᱠᱟᱨᱚᱱ ᱜᱟᱯᱟ ᱫᱚ ᱵᱟᱹᱞᱤᱧ ᱛᱟᱦᱮᱱᱟ ᱞᱤᱧ ᱱᱟ, ᱵᱟᱦᱟᱨ ᱥᱮᱱ ᱥᱮᱱ ᱦᱩᱭᱩᱜᱼᱟ ᱱᱟᱦᱟᱜ᱾ ᱛᱚ ᱚᱠᱟᱨᱮ ᱥᱮᱱᱚᱜ ᱠᱟᱱᱟᱞᱤᱧ ᱵᱟᱹᱞᱤᱧ ᱥᱮᱱᱚᱜ ᱠᱟᱱᱟᱞᱤᱧ, ᱚᱱᱟ ᱫᱚ ᱜᱟᱯᱟ ᱨᱮᱱᱟᱜ ᱵᱞᱚᱜ ᱨᱮᱜᱮ ᱞᱟᱹᱭ ᱟᱯᱮᱭᱟᱹᱧ ᱱᱟᱦᱟᱜ᱾ ᱱᱤᱛᱚᱜ ᱞᱟᱹᱭ ᱞᱮᱠᱷᱟᱱ ᱟᱯᱮ ᱵᱟᱯᱮ ᱵᱩᱡᱷᱟᱹᱣ ᱫᱟᱲᱮᱭᱟᱜᱼᱟ, ᱛᱚ ᱞᱟᱹᱭ ᱠᱟᱛᱮ ᱞᱟᱵᱷ ᱵᱟᱹᱱᱩᱜᱼᱟ᱾ ᱛᱚ ᱚᱱᱟ ᱫᱚ ᱜᱟᱯᱟ ᱨᱮᱱᱟᱜ ᱵᱞᱚᱜ ᱱᱤᱦᱟᱹᱛ ᱧᱮᱞ ᱛᱟᱵᱚᱱ ᱯᱮ, ᱢᱟᱱᱮ ᱱᱮᱠᱥᱴ ᱵᱷᱤᱰᱤᱭᱳ ᱚᱠᱟ ᱦᱤᱡᱩᱜᱼᱟ ᱱᱟ, ᱚᱱᱟ ᱧᱮᱞ ᱛᱟᱵᱚᱱ ᱯᱮ, ᱵᱩᱡᱷᱟᱹᱣ ᱫᱟᱲᱮᱭᱟᱜᱼᱟ ᱯᱮ ᱚᱠᱟᱨᱮ ᱥᱮᱱᱚᱜ ᱠᱟᱱᱟᱞᱤᱧ ᱱᱟ᱾ ᱟᱨ ᱥᱳᱱᱟ ᱫᱚ ᱟᱹᱰᱤ ᱮᱠᱥᱟᱭᱤᱴᱢᱮᱱᱴ ᱨᱮ ᱢᱮᱱᱟᱭᱟ, ᱢᱟᱱᱮ ᱤᱧ ᱴᱷᱮᱱ ᱠᱷᱚᱱ ᱦᱚᱸ ᱡᱟᱹᱥᱛᱤ᱾ ᱛᱚ ᱱᱚᱣᱟ ᱢᱟ ᱵᱟᱝ ᱚᱡᱚᱜ ᱞᱤᱧ, ᱠᱟᱨᱚᱱ ᱱᱤᱛᱚᱜ ᱡᱩᱫᱤ ᱚᱡᱚᱜᱟᱹᱧ, ᱛᱟᱦᱞᱮ ᱛᱮᱦᱮᱧ ᱨᱮᱜᱮ ᱵᱚᱦᱚᱜ ᱥᱟᱯᱷᱟ ᱦᱩᱭᱩᱜ ᱛᱤᱧᱟᱹ, ᱟᱨ ᱵᱟᱨ ᱯᱮ ᱫᱤᱱ ᱞᱟᱦᱟ ᱨᱮᱜᱮ, ᱯᱮ ᱫᱤᱱ ᱦᱚᱸ ᱵᱟᱝᱟ, ᱵᱟᱨ ᱫᱤᱱ ᱞᱟᱦᱟ ᱨᱮᱜᱮ ᱥᱮᱢᱯᱩ ᱞᱤᱧ᱾ ᱟᱨ ᱤᱧ ᱵᱷᱟᱹᱵᱤ ᱞᱤᱧ ᱛᱮᱦᱮᱧ ᱚᱡᱚᱜ ᱠᱟᱛᱮ ᱫᱚᱦᱚ ᱞᱮᱠᱷᱟᱱ ᱜᱟᱯᱟ ᱛᱮ ᱥᱮᱢᱯᱩ ᱠᱤᱧ ᱦᱩᱱᱟᱹᱝ, ᱢᱮᱱᱠᱷᱟᱱ ᱜᱟᱯᱟ ᱥᱮᱛᱟᱜ ᱥᱮᱛᱟᱜ ᱜᱮ ᱩᱰᱩᱠᱚᱜ ᱟᱹᱞᱤᱧ ᱱᱟᱦᱟᱜ, ᱛᱚ ᱥᱮᱢᱯᱩ ᱵᱟᱝ ᱜᱟᱱᱚᱜ ᱛᱤᱧᱟᱹ᱾ ᱚᱱᱟ ᱠᱷᱟᱹᱛᱤᱨ ᱛᱮ ᱦᱮᱡ ᱞᱮᱠᱷᱟᱱ ᱛᱟᱨᱯᱚᱨ ᱥᱮᱢᱯᱩ ᱤᱧ ᱱᱟᱦᱟᱜ ᱢᱤᱫ ᱡᱮᱠᱷᱟ ᱨᱮ᱾ ᱟᱨ ᱱᱤᱛᱚᱜ ᱠᱟᱹᱴᱤᱡ ᱪᱩᱞᱩᱝ ᱤᱧ ᱞᱟᱹᱜᱤᱫ ᱪᱚᱸᱫᱟ ᱵᱟᱥᱟᱝ ᱠᱚ ᱵᱟᱹᱭᱥᱟᱹᱣ ᱤᱧ ᱱᱟᱦᱟᱜ᱾ ᱥᱳᱱᱟ ᱢᱟ ᱵᱟᱹᱱᱩᱭᱟ, ᱛᱚ ᱡᱟᱹᱥᱛᱤ ᱪᱚᱸᱫᱟ ᱨᱮᱱᱟᱜ ᱪᱮᱫ ᱫᱚ ᱵᱟᱹᱱᱩᱜᱼᱟ᱾ ᱱᱚᱨᱢᱟᱞ ᱠᱷᱤᱪᱲᱤ ᱵᱮᱱᱟᱣᱤᱧ, ᱢᱟᱱᱮ ᱥᱚᱲᱮ ᱫᱟᱠᱟ᱾ ᱥᱳᱱᱟ ᱱᱚᱨᱢᱟᱞ ᱠᱷᱤᱪᱲᱤ, ᱢᱟᱱᱮ ᱱᱚᱨᱢᱟᱞ ᱥᱚᱲᱮ ᱫᱟᱠᱟ ᱫᱚ ᱵᱟᱭ ᱡᱚᱢ ᱜᱮᱭᱟ, ᱩᱱᱤ ᱫᱚ ᱡᱤᱞ ᱥᱚᱲᱮ ᱦᱩᱭ ᱞᱮᱠᱷᱟᱱ ᱜᱮ ᱠᱩᱥᱤ ᱜᱮᱭᱟ᱾ ᱛᱚ ᱤᱧ ᱫᱚ ᱡᱤᱞ ᱥᱚᱲᱮ ᱠᱷᱚᱱ ᱦᱚᱸ ᱱᱚᱨᱢᱟᱞ ᱥᱚᱲᱮ ᱫᱟᱠᱟ ᱦᱚᱸ ᱵᱮᱥ ᱵᱩᱡᱷᱟᱹᱣ ᱜᱮᱭᱟ ᱥᱚᱵᱽᱡᱤ ᱥᱟᱞᱟᱜ᱾ ᱛᱚ ᱟᱹᱰᱤ ᱜᱟᱱ ᱠᱤᱪᱷᱩ ᱥᱚᱵᱽᱡᱤ ᱢᱮᱱᱟᱜᱼᱟ ᱱᱟᱦᱟᱜ, ᱵᱟᱦᱟ ᱠᱚᱯᱤ ᱠᱚ, ᱜᱟᱡᱚᱨ ᱠᱚ, ᱟᱹᱞᱩ ᱠᱚ, ᱟᱨ ᱧᱮᱞᱟᱹᱧ ᱪᱮᱫ ᱪᱮᱫ ᱠᱚ ᱢᱮᱱᱟᱜᱼᱟ, ᱡᱷᱚᱛᱚ ᱢᱤᱫᱴᱟᱝ ᱯᱨᱮᱥᱟᱨ ᱨᱮ ᱥᱟᱢᱵᱟᱭᱤᱧ, ᱪᱟᱣᱞᱮ ᱰᱟᱞᱤ ᱥᱟᱶᱛᱮ᱾ ᱵᱟᱥ, ᱛᱟᱨᱯᱚᱨᱮ ᱢᱤᱫᱴᱟᱝ ᱯᱨᱮᱥᱟᱨ ᱢᱟᱨᱟᱧ, ᱵᱟᱨᱭᱟ ᱯᱨᱮᱥᱟᱨ ᱢᱟᱨᱟᱧ ᱱᱟ, ᱦᱩᱭᱩᱜ ᱛᱤᱧ ᱠᱟᱱᱟ᱾ ᱟᱨ ᱥᱟᱶᱛᱮ ᱡᱩᱫᱤ ᱵᱤᱞᱤ ᱵᱷᱟᱡᱟ ᱥᱟᱱᱟᱧᱟ ᱛᱚ ᱵᱤᱞᱤ ᱵᱷᱟᱡᱟ, ᱵᱟᱝᱠᱷᱟᱱ ᱢᱤᱫᱴᱟᱝ ᱵᱮᱸᱜᱟᱲ ᱵᱷᱟᱡᱟᱭᱤᱧ ᱱᱟ, ᱵᱟᱥ ᱤᱧᱟᱹᱜ ᱦᱩᱭᱮᱱ ᱛᱤᱧᱟ ᱛᱮᱦᱮᱧᱟᱜ ᱡᱚᱢᱟᱜ᱾ ᱚᱱᱟ ᱱᱤᱛᱚᱜ ᱵᱮᱱᱟᱣᱤᱧ ᱱᱟ, ᱚᱱᱟ ᱞᱟᱦᱟᱨᱮ ᱚᱲᱟᱜ ᱴᱟ ᱠᱟᱹᱴᱤᱡ ᱯᱩᱪᱷᱟᱹ ᱦᱩᱭᱩᱜ ᱛᱤᱧᱟ, ᱟᱹᱰᱤ ᱫᱤᱱ ᱠᱷᱚᱱ ᱵᱟᱝ ᱯᱩᱪᱷᱟᱹ ᱢᱟᱲᱟ ᱠᱟᱹᱧ᱾ ᱛᱚ ᱪᱚᱞᱚ ᱯᱩᱪᱷᱟᱹ ᱞᱟᱹᱜᱤᱫ᱾ ᱵᱟᱰᱟᱭ ᱜᱮᱭᱟᱵᱚᱱ ᱱᱟᱣᱟ ᱚᱲᱟᱜ ᱛᱮ ᱩᱪᱟᱹᱲ ᱞᱮᱠᱷᱟᱱ ᱠᱤᱪᱷᱩ ᱡᱤᱱᱤᱥ ᱵᱟᱹᱲᱜᱤᱞᱚᱜ ᱜᱮᱭᱟ, ᱢᱟᱱᱮ ᱵᱟᱹᱛᱤᱞ ᱦᱩᱭᱩᱜ ᱜᱮᱭᱟ, ᱟᱵᱟᱨ ᱠᱤᱪᱷᱩ ᱡᱤᱱᱤᱥ ᱱᱟᱣᱟᱱᱟᱜ ᱠᱤᱨᱤᱧ ᱦᱩᱭᱩᱜ ᱜᱮᱭᱟ᱾ ᱛᱚ ᱱᱚᱜᱼᱚᱭ ᱱᱚᱣᱟ ᱢᱤᱫᱴᱟᱝ ᱱᱟᱣᱟᱱᱟᱜ ᱡᱤᱱᱤᱥ ᱠᱤᱨᱤᱧ ᱟᱠᱟᱫᱟᱹᱧ, ᱢᱟᱲᱟᱝ ᱠᱷᱚᱱ ᱜᱮ ᱛᱟᱦᱮᱸ ᱞᱮᱱᱟ, ᱢᱮᱱᱠᱷᱟᱱ ᱱᱤᱭᱟᱹ ᱵᱟᱨ ᱫᱚᱨᱠᱟᱨ ᱛᱟᱦᱮᱸ ᱞᱮᱱᱟ ᱵᱚᱞᱮ ᱟᱨ ᱢᱤᱫᱴᱟᱝ ᱱᱟᱣᱟ ᱦᱟᱛᱟᱣ ᱠᱮᱜᱼᱟᱹᱧ᱾ ᱛᱚ ᱱᱚᱣᱟ ᱫᱚ ᱪᱮᱫ ᱠᱟᱱᱟ ᱫᱮᱠᱷᱟᱭ ᱯᱮᱭᱟᱹᱧ᱾ ᱴᱮᱱ ᱴᱮᱱ᱾ ᱱᱚᱣᱟ ᱪᱮᱫ ᱫᱮᱠᱷᱟ ᱯᱮᱭᱟᱹᱧ, ᱱᱚᱣᱟ ᱫᱚ ᱮᱠᱪᱩᱭᱮᱞᱤ ᱢᱚᱯ ᱠᱟᱱᱟ᱾ ᱢᱟᱲᱟᱝ ᱫᱷᱟᱣ ᱛᱟᱦᱮᱸ ᱞᱮᱱᱟ ᱢᱤᱫᱴᱟᱝ, ᱢᱮᱱᱠᱷᱟᱱ ᱚᱱᱟ ᱨᱮᱱᱟᱜ ᱰᱟᱱᱴᱤᱴᱟ ᱵᱮᱥ ᱛᱟᱦᱮᱸ ᱞᱮᱱᱟ, ᱰᱟᱱᱴᱤᱴᱟ ᱵᱮᱥ ᱛᱟᱦᱮᱸ ᱞᱮᱱᱟ, ᱢᱮᱱᱠᱷᱟᱱ ᱚᱱᱟ ᱡᱮ ᱵᱟᱹᱞᱛᱤ ᱨᱮ ᱛᱟᱦᱮᱱ ᱠᱟᱱᱟ, ᱵᱟᱹᱞᱛᱤᱴᱟ ᱠᱷᱟᱨᱟᱯ ᱤᱫᱤ ᱞᱮᱱᱟ᱾ ᱚᱱᱟ ᱠᱷᱟᱹᱛᱤᱨ ᱛᱮ ᱚᱱᱟ ᱫᱚ ᱟᱹᱠᱷᱨᱤᱧ ᱠᱮᱜᱼᱟ ᱞᱤᱧ ᱢᱟᱨᱮ ᱚᱲᱟᱜ ᱠᱷᱚᱱ ᱩᱪᱟᱹᱲ ᱥᱚᱢᱚᱭ᱾ ᱟᱨ ᱱᱚᱣᱟ ᱫᱚ ᱱᱟᱣᱟ ᱱᱟᱜ ᱠᱤᱨᱤᱧ ᱟᱠᱟᱫᱟᱹᱧ᱾ ᱛᱚ ᱱᱚᱰᱮ ᱦᱮᱡ ᱯᱚᱨᱮ ᱢᱤᱫ ᱡᱮᱠᱷᱟ ᱵᱟᱹᱞᱤᱧ ᱯᱩᱪᱷᱟᱹ ᱵᱟᱲᱟ ᱟᱠᱟᱫ ᱞᱤᱧ, ᱢᱟᱱᱮ ᱢᱚᱯ ᱛᱮ᱾ ᱟᱨ ᱢᱤᱫ ᱡᱮᱠᱷᱟ ᱵᱟᱨ ᱡᱮᱠᱷᱟ ᱛᱤ ᱛᱮᱜᱮ ᱠᱟᱹᱴᱤᱡ ᱪᱩᱞᱩᱝ ᱪᱮᱛᱟᱱ ᱪᱮᱛᱟᱱ ᱠᱚᱨᱟᱣ ᱞᱤᱧ, ᱢᱮᱱᱠᱷᱟᱱ ᱵᱮᱥ ᱞᱮᱠᱟ ᱢᱟᱱᱮ ᱯᱩᱪᱷᱟᱹ ᱮᱠᱷᱚᱱ ᱟᱹᱣᱨᱤ ᱦᱩᱭᱩᱜᱼᱟ᱾ ᱡᱚᱜ ᱫᱚ ᱠᱚᱨᱟᱣ ᱟᱠᱟᱫᱟᱹᱧ, ᱢᱮᱱᱠᱷᱟᱱ ᱯᱩᱪᱷᱟᱹ ᱟᱹᱣᱨᱤ ᱦᱩᱭᱩᱜᱼᱟ᱾ ᱛᱚ ᱱᱚᱣᱟ ᱜᱮ ᱠᱚᱢ ᱛᱟᱦᱮᱸ ᱞᱮᱱᱟ᱾ ᱱᱚᱣᱟ ᱦᱚᱞᱟ ᱠᱤᱨᱤᱧ ᱟᱹᱜᱩ ᱠᱟᱫᱤᱧᱟ, ᱦᱚᱞᱟ ᱫᱚ ᱵᱟᱝᱟ, ᱢᱟᱫᱷᱮᱨ ᱦᱤᱞᱳᱜ ᱠᱚ ᱥᱮᱱ ᱠᱤᱨᱤᱧ ᱟᱹᱜᱩ ᱠᱟᱫᱤᱧᱟ ᱱᱚᱜᱼᱚᱭ᱾ ᱛᱚ ᱱᱚᱜᱼᱚᱭ ᱧᱮᱞ ᱛᱟᱵᱚᱱ ᱯᱮ᱾ ᱮᱠᱪᱩᱭᱮᱞᱤ ᱢᱟᱲᱟᱝ ᱫᱷᱟᱣ ᱫᱚ ᱵᱞᱩ ᱠᱟᱞᱟᱨ ᱛᱟᱦᱮᱸ ᱞᱮᱱᱟ, ᱧᱮᱞ ᱞᱮᱭᱟ ᱯᱮ ᱥᱮ ᱵᱟᱝᱟ? ᱢᱟᱲᱟᱝ ᱦᱟᱸᱜ ᱵᱞᱚᱜ ᱠᱚᱨᱮ ᱫᱮᱠᱷᱟ ᱠᱟᱜ ᱯᱮᱭᱟᱹᱧ᱾ ᱢᱮᱱᱠᱷᱟᱱ ᱱᱤᱭᱟᱹ ᱵᱟᱨ ᱫᱚ ᱯᱤᱝᱠ ᱠᱟᱞᱟᱨ ᱠᱤᱨᱤᱧ ᱟᱠᱟᱫᱟᱹᱧ᱾ ᱟᱨ ᱵᱷᱟᱹᱵᱤ ᱞᱤᱧ ᱛᱮᱦᱮᱧ ᱜᱮ ᱯᱩᱪᱷᱟᱹᱭᱤᱧ ᱱᱟ, ᱱᱚᱣᱟ ᱩᱰᱩᱠ ᱠᱟᱛᱮ ᱟᱹᱜᱩ ᱠᱟᱹᱧ᱾ ᱢᱮᱱᱠᱷᱟᱱ ᱱᱚᱣᱟ ᱰᱟᱹᱱᱴᱤᱴᱟ ᱵᱟᱝ ᱞᱟᱜᱟ ᱫᱟᱲᱮᱭᱟᱜ ᱠᱟᱹᱱᱟᱹᱧ᱾ ᱞᱟᱜᱟ ᱫᱚ ᱫᱟᱲᱮᱭᱟᱜ ᱟᱹᱧ ᱡᱮ, ᱢᱮᱱᱠᱷᱟᱱ ᱡᱩᱫᱤ ᱟᱵᱟᱨ ᱵᱷᱩᱞ ᱵᱷᱟᱞᱚᱜᱼᱟ, ᱵᱟᱠᱷᱟᱱ ᱨᱟᱹᱯᱩᱫᱚᱜᱼᱟ ᱡᱩᱫᱤ, ᱚᱱᱟ ᱠᱷᱟᱹᱛᱤᱨ ᱛᱮ ᱵᱷᱟᱹᱵᱤ ᱠᱤᱧ ᱛᱟᱦᱮᱱᱚᱜ, ᱥᱳᱱᱟ ᱦᱮᱡ ᱞᱮᱠᱷᱟᱱ ᱩᱱᱤᱜᱮ ᱞᱟᱜᱟ ᱦᱚᱪᱚᱭᱤᱧ ᱦᱟᱸᱜ᱾ ᱛᱚ ᱛᱮᱦᱮᱧ ᱩᱰᱩᱠ ᱠᱟᱛᱮ ᱫᱚᱦᱚᱭᱤᱧ, ᱜᱟᱯᱟ ᱠᱷᱚᱱ ᱯᱩᱪᱷᱟᱹ ᱢᱟᱲᱟᱭᱤᱧ ᱦᱟᱸᱜ᱾ ᱱᱚᱣᱟ ᱨᱮᱱᱟᱜ ᱯᱨᱟᱭᱤᱥ ᱦᱟᱛᱟᱣ ᱠᱟᱜ ᱠᱚ 500 ᱴᱟᱠᱟ, ᱵᱟᱝᱠᱷᱟᱱ 600 ᱴᱟᱠᱟ ᱵᱷᱤᱛᱤᱨ ᱨᱮᱜᱮ᱾ ᱟᱨ ᱨᱤᱞᱟᱭᱮᱱᱥ ᱠᱷᱚᱱ ᱟᱹᱜᱩ ᱠᱟᱜ ᱞᱤᱧ᱾ ᱢᱟᱲᱟᱝ ᱫᱷᱟᱣ ᱫᱚ ᱚᱱᱞᱟᱭᱤᱱ ᱛᱮ ᱚᱨᱰᱟᱨ ᱞᱮᱫ ᱞᱤᱧ, ᱱᱤᱭᱟᱹ ᱵᱟᱨ ᱫᱚ ᱱᱚᱨᱢᱟᱞ ᱢᱚᱞ ᱠᱷᱚᱱ ᱜᱮ ᱦᱟᱛᱟᱣ ᱠᱟᱜ ᱞᱤᱧ᱾ ᱛᱚ ᱱᱚᱣᱟ ᱛᱮᱦᱮᱧ ᱟᱨ ᱵᱟᱝ ᱯᱩᱪᱷᱟᱹ ᱜᱟᱱᱚᱜᱼᱟ, ᱫᱚᱦᱚ ᱠᱟᱜ ᱞᱮᱜᱤᱧ ᱜᱟᱯᱟ ᱠᱚᱨᱮ᱾ ᱫᱟᱠᱟ ᱚᱲᱟᱜ ᱨᱮ ᱦᱮᱡ ᱥᱮᱴᱮᱨ ᱠᱟᱹᱱᱟᱹᱧ, ᱟᱨ ᱫᱟᱠᱟ ᱚᱲᱟᱜ ᱨᱮᱱᱟᱜ ᱚᱵᱚᱥᱛᱷᱟ ᱮᱠᱫᱚᱢ ᱵᱮᱥ ᱵᱟᱝᱟ᱾ ᱢᱟᱱᱮ ᱯᱩᱨᱟᱹ ᱵᱮᱥ ᱞᱮᱠᱟ ᱵᱟᱝ ᱫᱮᱠᱷᱟᱭ ᱯᱮ ᱱᱤᱛᱚᱜ᱾ ᱡᱚᱠᱷᱚᱱ ᱜᱩᱪᱷᱟᱹ ᱜᱩᱪᱷᱤ ᱛᱟᱦᱮᱸ ᱞᱮᱱᱟ ᱫᱮᱠᱷᱟ ᱯᱮ ᱤᱧ ᱮᱠᱷᱚᱱᱳ ᱟᱹᱣᱨᱤ ᱥᱟᱡᱟᱥᱩᱡᱤ ᱴᱷᱤᱠ ᱢᱚᱛᱚ ᱵᱟᱝ ᱦᱩᱭ ᱠᱟᱱᱟ᱾ ᱟᱨ ᱵᱟᱲᱟᱭ ᱜᱮᱭᱟᱵᱚᱱ ᱛᱚ, ᱢᱟᱱᱮ ᱢᱤᱫᱴᱟᱝ ᱡᱟᱭᱜᱟ ᱨᱮ ᱛᱟᱦᱮᱸ ᱯᱟᱹᱨᱠᱟᱹᱣ ᱞᱮᱱᱟᱹᱧ, ᱮᱵᱟᱨ ᱱᱚᱰᱮ ᱦᱮᱡ ᱠᱟᱛᱮ ᱚᱠᱟ ᱡᱤᱱᱤᱥ ᱚᱠᱟᱨᱮ ᱫᱚᱦᱚᱭᱟᱹᱧ ᱵᱟᱝ ᱫᱚᱦᱚᱭᱟᱹᱧ ᱚᱱᱟᱜᱮ ᱰᱤᱥᱟᱭᱤᱰ ᱵᱟᱝ ᱜᱟᱱ ᱫᱟᱲᱮᱭᱟᱜ ᱠᱟᱹᱱᱟᱹᱧ᱾ ᱟᱨ ᱦᱟᱸᱰᱮ ᱡᱮᱢᱚᱱ ᱠᱤᱪᱷᱩ ᱡᱤᱱᱤᱥ ᱵᱮᱥ ᱛᱟᱦᱮᱸ ᱞᱮᱱᱟ, ᱠᱤᱪᱷᱩ ᱡᱤᱱᱤᱥ ᱵᱮᱥ ᱵᱟᱝ ᱛᱟᱦᱮᱸ ᱞᱮᱱᱟ, ᱱᱚᱰᱮ ᱠᱤᱪᱷᱩ ᱡᱤᱱᱤᱥ ᱵᱮᱥ ᱜᱮᱭᱟ, ᱠᱤᱪᱷᱩ ᱡᱤᱱᱤᱥ ᱵᱮᱥ ᱵᱟᱝᱟ᱾ ᱛᱚ ᱚᱱᱠᱟᱜᱮ ᱠᱤᱪᱮᱱ ᱨᱮᱱᱟᱜ ᱚᱸᱰᱮᱱᱟᱜ ᱵᱮᱥᱤᱱ ᱮᱠᱫᱚᱢ ᱜᱮ ᱵᱟᱝ ᱠᱩᱥᱤᱜ ᱠᱟᱱ ᱛᱟᱦᱮᱱᱤᱧ, ᱢᱮᱱᱠᱷᱟᱱ ᱱᱚᱰᱮᱱᱟᱜ ᱵᱮᱥᱤᱱ ᱮᱠᱫᱚᱢ ᱢᱚᱥᱛ ᱜᱮᱭᱟ, ᱢᱟᱱᱮ ᱛᱤᱸᱜᱩ ᱠᱟᱛᱮ ᱵᱮᱥ ᱞᱮᱠᱟ ᱥᱟᱯᱷᱟ ᱫᱟᱲᱮᱭᱟᱜ ᱠᱟᱹᱱᱟᱹᱧ᱾ ᱢᱮᱱᱠᱷᱟᱱ ᱱᱚᱰᱮ ᱢᱤᱫᱴᱟᱝ ᱚᱥᱩᱵᱤᱫᱷᱟ ᱪᱮᱫ, ᱱᱚᱣᱟ ᱡᱮ ᱠᱚᱱᱴᱮᱱᱟᱨ ᱠᱚ ᱫᱚᱦᱚᱭᱤᱧ, ᱠᱚᱱᱴᱮᱱᱟᱨ ᱫᱚᱦᱚ ᱢᱟᱱᱮ ᱛᱷᱟᱠᱚᱴᱟ ᱵᱟᱹᱱᱩᱜᱼᱟ᱾ ᱱᱚᱰᱮ ᱡᱩᱫᱤ ᱢᱤᱫᱴᱟᱝ ᱛᱷᱟᱠᱚ ᱞᱮᱠᱟ ᱥᱤᱥᱴᱮᱢ ᱛᱟᱦᱮᱸ ᱠᱚᱜᱼᱟ, ᱛᱟᱦᱞᱮ ᱦᱩᱭ ᱠᱚᱜᱼᱟ᱾ ᱢᱮᱱᱠᱷᱟᱱ ᱫᱮᱠᱷᱤ, ᱱᱚᱣᱟ ᱠᱚ ᱫᱚᱦᱚ ᱞᱟᱹᱜᱤᱫ ᱢᱤᱫᱴᱟᱝ ᱡᱟᱦᱟᱱᱟᱜ ᱢᱟᱱᱮ ᱚᱨᱜᱟᱱᱟᱭᱡᱟᱨ ᱴᱟᱭᱤᱯ ᱠᱤᱨᱤᱧ ᱦᱩᱭᱩᱜ ᱛᱤᱧᱟ, ᱵᱟᱝᱠᱷᱟᱱ ᱪᱮᱫ ᱨᱮ ᱫᱚᱦᱚᱭᱤᱧ ᱱᱚᱣᱟ ᱠᱚᱫᱚ? ᱱᱚᱝᱠᱟ ᱜᱮ ᱫᱚᱦᱚ ᱞᱮᱠᱷᱟᱱ, ᱟᱨ ᱱᱚᱰᱮ ᱜᱮ ᱪᱚᱸᱫᱟᱭ ᱤᱧ, ᱱᱚᱰᱮ ᱪᱚᱸᱫᱟ ᱞᱮᱠᱷᱟᱱ ᱱᱚᱰᱮ ᱜᱮ ᱛᱮᱞ ᱪᱷᱤᱴᱟᱹ ᱧᱩᱨᱩᱜ ᱠᱟᱱᱟ᱾ ᱟᱨ ᱱᱚᱣᱟ ᱠᱚ ᱠᱟᱹᱴᱤᱡ ᱪᱩᱞᱩᱝ ᱤᱜᱱᱳᱨᱤᱧ ᱯᱮ, ᱱᱚᱣᱟ ᱫᱚ ᱵᱟᱝ ᱥᱟᱯᱷᱟ ᱟᱠᱟᱱᱟ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱯᱷᱩᱞᱠᱚᱯᱤ ᱚᱞᱨᱮᱰᱤ ᱜᱮᱫ ᱠᱟᱛᱮ ᱜᱮ ᱛᱟᱦᱮᱸ ᱞᱮᱱᱟ᱾ ᱢᱤᱫᱴᱟᱝ ᱜᱟᱡᱚᱨ ᱢᱮᱥᱟᱭᱤᱧ ᱦᱟᱸᱜ, ᱜᱟᱡᱚᱨ, ᱯᱷᱩᱞᱠᱚᱯᱤ, ᱟᱞᱩ, ᱪᱟᱣᱞᱮ, ᱪᱟᱣᱞᱮ ᱦᱚᱸ ᱛᱮᱦᱮᱧ ᱫᱚ ᱚᱱᱟ ᱢᱚᱴᱟ ᱪᱟᱣᱞᱮ ᱫᱚ ᱵᱟᱝ ᱢᱮᱥᱟᱭᱟᱹᱧ, ᱚᱱᱟ ᱵᱤᱨᱭᱟᱱᱤ ᱨᱟᱭᱤᱥ ᱛᱟᱦᱮᱱ ᱜᱮᱭᱟ, ᱚᱱᱟ ᱵᱤᱨᱭᱟᱱᱤ ᱨᱟᱭᱤᱥ ᱴᱟ ᱢᱮᱥᱟᱭᱟᱹᱧ᱾ ᱵᱤᱨᱭᱟᱱᱤ ᱨᱟᱭᱤᱥ ᱟᱨ ᱥᱟᱶᱛᱮ ᱰᱟᱹᱞᱤ, ᱡᱤᱨᱟ, ᱯᱮᱸᱭᱟᱡᱽ ᱟᱨ ᱦᱩᱭᱩᱜ ᱠᱟᱱᱟ ᱢᱟᱹᱨᱤᱪ ᱟᱨ ᱠᱟᱹᱴᱤᱡ ᱟᱫᱟ ᱵᱟᱴᱟ ᱢᱮᱥᱟᱭᱟᱹᱧ, ᱵᱟᱥ᱾ ᱵᱟᱥ, ᱱᱚᱣᱟ ᱡᱷᱚᱛᱚ ᱢᱮᱥᱟ ᱠᱟᱛᱮ ᱟᱨ ᱮᱠᱮᱵᱟᱨᱮ ᱡᱷᱚᱛᱚ ᱥᱟᱥᱟᱝ ᱠᱚ, ᱵᱩᱞᱩᱝ ᱠᱚ ᱮᱢ ᱠᱟᱛᱮ ᱮᱠᱮᱵᱟᱨᱮ ᱥᱤᱡᱷᱟᱹ ᱵᱟᱹᱭᱥᱟᱹᱭᱟᱹᱧ, ᱵᱟᱥ᱾ ᱟᱨ ᱪᱮᱫ ᱫᱚ ᱵᱟᱝ ᱢᱮᱥᱟᱭᱟᱹᱧ, ᱯᱩᱨᱟᱹ ᱮᱠᱫᱚᱢ ᱡᱟ ᱡᱚᱵᱚᱨᱫᱚᱥᱛ ᱵᱩᱡᱷᱟᱹᱜ ᱜᱮᱭᱟ᱾ ᱚᱱᱟ ᱠᱷᱟᱹᱛᱤᱨ ᱛᱮ ᱥᱳᱱᱟ ᱞᱟᱹᱭᱟᱹᱧ ᱜᱮᱭᱟᱭ ᱡᱮ ᱟᱢ ᱡᱚᱠᱷᱚᱱ ᱮᱠᱞᱟ ᱛᱟᱦᱮᱱ ᱜᱮᱭᱟᱢ, ᱦᱟᱱᱟ ᱱᱟᱣᱟ ᱵᱮᱱᱟᱣ ᱜᱮᱭᱟᱢ, ᱟᱨ ᱤᱧ ᱛᱟᱦᱮᱸ ᱛᱩᱞᱩᱡ ᱫᱚ ᱵᱟᱝ ᱵᱮᱱᱟᱣ ᱜᱮᱭᱟᱢ᱾ ᱮᱠᱪᱩᱭᱮᱞᱤ ᱱᱚᱣᱟ ᱠᱚ ᱨᱮᱥᱤᱯᱤ ᱩᱱᱤ ᱫᱚ ᱵᱟᱭ ᱡᱚᱢ ᱜᱮᱭᱟ, ᱢᱟᱱᱮ ᱩᱱᱤ ᱩᱱᱟᱹᱜ ᱴᱟ ᱵᱟᱭ ᱠᱩᱥᱤᱜ ᱜᱮᱭᱟ᱾ ᱟᱨ ᱱᱚᱣᱟ ᱠᱚ ᱢᱟᱱᱮ ᱥᱚᱨᱴᱠᱟᱴ ᱨᱮᱥᱤᱯᱤ ᱠᱟᱱᱟ, ᱠᱤᱱᱛᱩ ᱤᱧ ᱫᱚ ᱟᱹᱰᱤ ᱡᱳᱨ ᱠᱩᱥᱤᱜ ᱜᱮᱭᱟ᱾ ᱡᱚᱛᱚ ᱥᱚᱵᱽᱡᱤ ᱠᱚ ᱜᱮᱫ ᱦᱩᱭ ᱪᱟᱵᱟ ᱠᱟᱹᱧ, ᱱᱤᱛᱚᱜ ᱢᱮᱥᱟᱭ ᱞᱟᱹᱜᱤᱫ ᱞᱤᱧ ᱱᱟᱦᱟᱜ᱾ ᱛᱚ ᱱᱚᱜᱼᱚᱭ ᱱᱚᱝᱠᱟ ᱦᱩᱰᱤᱧᱟᱜ ᱢᱤᱫᱴᱟᱝ ᱠᱟᱯ ᱨᱮ 1 ᱠᱟᱯ ᱰᱟᱹᱞᱤ, ᱟᱨ ᱚᱱᱟ ᱨᱮᱱᱟᱜ ᱜᱮ ᱥᱮᱢ ᱢᱟᱯ ᱨᱮᱜᱮ ᱦᱟᱛᱟᱣ ᱤᱧ ᱪᱟᱣᱞᱮ᱾ ᱮᱠᱪᱩᱭᱮᱞᱤ ᱪᱟᱣᱞᱮ ᱠᱟᱹᱴᱤᱡ ᱰᱷᱮᱨ ᱮᱢ ᱞᱮᱠᱷᱟᱱ ᱜᱮ ᱫᱚᱨᱠᱟᱨ, ᱢᱟᱱᱮ ᱰᱟᱹᱞᱤ ᱨᱮᱱᱟᱜ ᱰᱚᱵᱚᱞ ᱮᱢ ᱞᱮᱠᱷᱟᱱ ᱵᱮᱥ ᱦᱩᱭ ᱠᱚᱜᱼᱟ᱾ ᱢᱮᱱᱠᱷᱟᱱ ᱡᱮᱦᱮᱛᱩ ᱱᱤᱛᱚᱜ ᱰᱟᱭᱮᱴ ᱨᱮ ᱢᱮᱱᱟᱹᱧ, ᱰᱟᱭᱮᱴ ᱢᱟᱱᱮ ᱩᱞᱴᱟᱹ ᱯᱟᱞᱴᱟ ᱵᱟᱝ ᱡᱚᱢᱤᱧ, ᱛᱚ ᱨᱟᱭᱤᱥ ᱦᱚᱸ ᱠᱟᱹᱴᱤᱡ ᱪᱩᱞᱩᱝ ᱠᱚᱢ ᱡᱚᱢ ᱨᱮᱱᱟᱜ ᱪᱮᱥᱴᱟᱭᱟᱹᱧ᱾ ᱛᱚ ᱱᱩᱱ ᱴᱩᱠᱩ ᱜᱮ ᱦᱟᱛᱟᱣ ᱠᱟᱹᱧ ᱨᱟᱭᱤᱥ, ᱱᱩᱱᱟᱹᱜ ᱠᱷᱟᱱ ᱜᱮ ᱦᱩᱭᱩᱜᱼᱟ ᱱᱟᱦᱟᱜ, ᱤᱧᱟᱹᱜ ᱫᱚ ᱱᱚᱣᱟ ᱦᱚᱸ ᱰᱷᱮᱨᱚᱜ ᱛᱤᱧᱟᱹ ᱱᱟᱦᱟᱜ᱾ ᱟᱨ ᱥᱚᱵᱽᱡᱤ ᱧᱮᱞ ᱛᱟᱵᱚᱱ ᱯᱮ, ᱛᱤᱱᱟᱹᱜ ᱜᱟᱱ ᱢᱮᱥᱟ ᱠᱟᱹᱧ᱾ ᱟᱨ ᱱᱚᱣᱟ ᱨᱮᱫᱚ ᱢᱮᱥᱟ ᱠᱟᱹᱧ ᱡᱟ ᱡᱟ ᱞᱟᱹᱭ ᱠᱮᱜ ᱤᱧ, ᱱᱚᱜᱼᱚᱭ ᱧᱮᱞ ᱫᱟᱲᱮᱭᱟᱜ ᱠᱟᱱᱟ ᱯᱮ ᱜᱟᱡᱚᱨ, ᱟᱨ ᱱᱚᱜᱼᱚᱭ ᱵᱟᱦᱟ ᱠᱚᱯᱤ, ᱛᱟᱨᱯᱚᱨᱮ ᱱᱚᱜᱼᱚᱭ ᱟᱲᱟᱜ ᱠᱚ ᱢᱮᱥᱟ ᱠᱟᱹᱧ, ᱱᱚᱣᱟ ᱫᱚ ᱯᱟᱞᱚᱝ ᱟᱲᱟᱜ, ᱟᱹᱞᱩ ᱢᱮᱱᱟᱜᱼᱟ᱾ ᱳ, ᱟᱨ ᱱᱟᱣᱟ ᱢᱤᱫᱴᱮᱱ ᱡᱤᱱᱤᱥ ᱫᱮᱠᱷᱟᱭ ᱯᱮ, ᱱᱚᱜᱼᱚᱭ ᱱᱚᱲᱤᱭᱟ ᱦᱚᱸ ᱢᱮᱥᱟ ᱠᱟᱹᱧ, ᱢᱟᱱᱮ ᱱᱟᱨᱠᱮᱞ ᱟᱨᱠᱤ, ᱠᱳᱠᱳᱱᱟᱴ, ᱱᱚᱣᱟ ᱦᱚᱸ ᱢᱮᱥᱟ ᱠᱟᱹᱧ᱾ ᱮᱠᱪᱩᱭᱮᱞᱤ ᱡᱟ ᱛᱟᱦᱮᱸ ᱞᱮᱱᱟ ᱯᱷᱨᱤᱡᱽ ᱨᱮ ᱡᱷᱚᱛᱚ ᱢᱮᱥᱟ ᱠᱟᱛᱮ ᱜᱮ ᱱᱤᱛᱚᱜ ᱵᱮᱱᱟᱣᱤᱧ ᱱᱟᱦᱟᱜ᱾ ᱡᱟᱥᱴ ᱯᱨᱮᱥᱟᱨ ᱢᱟᱨᱟᱭᱤᱧ, ᱵᱟᱥ ᱦᱩᱭᱮᱱ ᱛᱤᱧᱟᱹ ᱱᱟᱦᱟᱜ᱾ ᱛᱚ ᱪᱚᱞᱚ ᱵᱮᱱᱟᱣ ᱯᱚᱨᱮ ᱛᱟᱨᱯᱚᱨ ᱫᱮᱠᱷᱟᱭ ᱯᱮ ᱱᱟᱦᱟᱜ᱾ ᱧᱮᱞ ᱫᱟᱲᱮᱭᱟᱜ ᱠᱟᱱᱟ ᱯᱮ, ᱞᱚᱞᱚ ᱞᱚᱞᱚ ᱥᱚᱲᱮ ᱫᱟᱠᱟ ᱟᱹᱜᱩ ᱦᱩᱭ ᱠᱟᱹᱧ, ᱟᱨ ᱚᱱᱟ ᱥᱟᱶᱛᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱵᱮᱸᱜᱟᱲ ᱵᱷᱟᱡᱟ, ᱟᱨ ᱚᱱᱟ ᱥᱟᱶᱛᱮ ᱠᱟᱹᱴᱤᱡ ᱪᱩᱞᱩᱝ ᱵᱤᱞᱤ ᱵᱷᱟᱡᱟ ᱵᱮᱱᱟᱣ ᱠᱟᱹᱧ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱴᱮᱥᱴᱤ ᱴᱮᱥᱴᱤ ᱧᱮᱞᱚᱜ ᱠᱟᱱᱟ᱾ ᱮᱵᱟᱨ ᱡᱚᱢ ᱠᱟᱛᱮ ᱧᱮᱞ ᱦᱩᱭᱩᱜᱼᱟ, ᱟᱹᱰᱤ ᱫᱤᱱ ᱯᱚᱨᱮ ᱵᱮᱱᱟᱣ ᱠᱟᱹᱧ ᱛᱚ ᱚᱱᱟ ᱴᱮᱥᱴ ᱴᱟ ᱢᱮᱱᱟᱜᱼᱟ ᱥᱮ ᱵᱟᱝᱟ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱪᱚᱞᱚ ᱡᱚᱢ ᱞᱮᱜᱤᱧ, ᱛᱟᱨᱯᱚᱨ ᱞᱟᱹᱭ ᱞᱮᱜᱤᱧ ᱪᱮᱫᱠᱟ ᱦᱩᱭ ᱠᱟᱱᱟ᱾ ᱮᱠᱫᱚᱢ ᱯᱷᱟᱴᱟᱯᱷᱟᱴᱤ ᱦᱩᱭ ᱠᱟᱱᱟ᱾ ᱟᱨ ᱚᱞᱯᱚ ᱜᱮ ᱵᱮᱱᱟᱣ ᱞᱤᱧ, ᱠᱟᱹᱴᱤᱡ ᱪᱩᱞᱩᱝ ᱜᱮ ᱵᱮᱱᱟᱣ ᱞᱤᱧ, ᱱᱩᱱᱴᱩᱠᱩ ᱜᱮ ᱦᱩᱭ ᱠᱟᱱᱟ᱾ ᱛᱚ ᱠᱟᱹᱴᱤᱡ ᱠᱟᱹᱴᱤᱡ ᱠᱟᱛᱮ ᱡᱚᱢ ᱞᱮᱜᱤᱧ, ᱵᱟᱝᱠᱷᱟᱱ ᱞᱚᱜᱚᱱ ᱞᱚᱜᱚᱱ ᱪᱟᱵᱟᱜᱼᱟ ᱱᱟᱦᱟᱜ᱾ ᱛᱚ ᱪᱚᱞᱚ ᱡᱚᱢ ᱞᱮᱜᱤᱧ, ᱡᱚᱢ ᱵᱟᱲᱟ ᱠᱟᱛᱮ ᱤᱧ ᱟᱢᱟᱜ ᱠᱟᱹᱢᱤ ᱵᱟᱰᱟᱭ ᱜᱮᱭᱟ ᱯᱮ, ᱱᱤᱛᱚᱜ ᱢᱟ ᱮᱰᱤᱴ ᱨᱮ ᱫᱩᱲᱩᱵ ᱟᱹᱧ ᱱᱟᱦᱟᱜ᱾ ᱛᱚ ᱵᱷᱤᱰᱤᱭᱳ ᱮᱰᱤᱴ ᱵᱟᱲᱟ ᱠᱟᱛᱮ ᱟᱯᱞᱳᱰ ᱞᱮᱜᱤᱧ, ᱟᱨ ᱥᱳᱱᱟ ᱦᱮᱡ ᱞᱮᱠᱷᱟᱱ ᱟᱵᱟᱨ ᱵᱟᱱᱟ ᱦᱚᱲ ᱛᱮᱜᱮ ᱦᱤᱡᱩᱜ ᱟᱹᱞᱤᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱠᱟᱹᱢᱤ ᱠᱷᱚᱱ ᱦᱮᱡ ᱵᱟᱲᱟ ᱠᱟᱛᱮ, ᱛᱟᱨᱯᱚᱨ ᱵᱷᱚᱞᱤᱵᱚᱞ ᱠᱚ ᱠᱷᱮᱞ ᱵᱟᱲᱟ ᱠᱟᱛᱮ, ᱛᱟᱨᱯᱚᱨ ᱱᱤᱛᱚᱜ ᱟᱹᱭᱩᱵ ᱵᱮᱲᱟ ᱡᱚᱢ ᱵᱟᱲᱟ ᱠᱟᱛᱮ, ᱱᱤᱛᱚᱜ ᱱᱚᱜᱼᱚᱭ ᱵᱮᱰ ᱨᱮ ᱵᱚᱞᱚ ᱟᱠᱟᱱᱟ ᱡᱟᱹᱯᱤᱫ ᱞᱟᱹᱜᱤᱫ, ᱚᱱᱟ ᱞᱟᱦᱟᱨᱮ ᱥᱟᱵ ᱟᱠᱟᱫᱤᱧ᱾ ᱧᱮᱞᱤᱧ ᱯᱮ, ᱜᱞᱳ ᱧᱮᱞᱚᱜ ᱠᱟᱱ ᱛᱤᱧᱟ ᱥᱮ ᱵᱟᱝ? ᱠᱚᱢᱮᱱᱴ ᱵᱚᱠᱥ ᱨᱮ ᱞᱟᱹᱭᱟᱹᱧ ᱯᱮ᱾ ᱦᱳᱭ, ᱦᱳᱭ, ᱠᱤᱪᱷᱩ ᱯᱷᱟᱨᱟᱠ ᱧᱮᱞᱮᱜᱼᱟ ᱯᱮ? ᱦᱚᱞᱟ ᱨᱮᱱᱟᱜ ᱵᱷᱤᱰᱤᱭᱳ, ᱢᱟᱱᱮ ᱞᱟᱦᱟ ᱵᱷᱤᱰᱤᱭᱳ ᱟᱨ ᱱᱚᱣᱟ ᱵᱷᱤᱰᱤᱭᱳ ᱵᱷᱤᱛᱨᱤ ᱨᱮ ᱯᱷᱟᱨᱟᱠ᱾ ᱦᱳᱭ᱾ ᱛᱚ, ᱛᱤ ᱴᱟ ᱱᱚᱝᱠᱟᱭ ᱢᱮ ᱠᱟᱹᱴᱤᱡ, ᱵᱚᱰᱤ ᱫᱮᱠᱷᱟᱭ ᱛᱟᱢ᱾ ᱭᱮᱥ, ᱮᱠᱫᱚᱢ ᱯᱩᱨᱟᱹ ᱠᱟᱴᱤᱝ ᱧᱮᱞᱚᱜ ᱠᱟᱱᱟ᱾ ᱦᱤᱨᱳ, ᱦᱤᱨᱳ ᱠᱚᱲᱟ᱾ ᱵᱚᱰᱤ ᱫᱚ ᱵᱟᱝ ᱚᱰᱚᱠᱚᱜᱼᱟ, ᱯᱷᱤᱴ, ᱯᱷᱤᱴ, ᱡᱤᱢ ᱫᱚ ᱵᱟᱝ ᱪᱟᱞᱟᱜ ᱠᱟᱱᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ ᱞᱤᱧ᱾ ᱟᱥᱟ ᱤᱧ ᱱᱚᱣᱟ ᱵᱷᱤᱰᱤᱭᱳ ᱠᱩᱥᱤᱭᱟᱜ ᱯᱮ, ᱢᱟᱱᱮ ᱱᱮᱠᱥᱴ ᱵᱷᱤᱰᱤᱭᱳ ᱨᱮ ᱱᱟᱦᱟᱜ ᱧᱮᱞᱟ ᱯᱮ ᱢᱤᱫᱴᱤᱡ, ᱡᱩᱫᱤ ᱚᱠᱚᱭ ᱠᱚᱯᱮ ᱱᱤᱛ ᱫᱷᱟᱹᱵᱤᱡ ᱧᱮᱞᱮᱜᱼᱟ ᱯᱮ, ᱟᱹᱞᱤᱧᱟᱜ, ᱤᱧ ᱚᱠᱟᱨᱮ ᱯᱟᱲᱦᱟᱣ ᱞᱮᱜ ᱤᱧ, ᱢᱟᱱᱮ ᱤᱧᱟᱹᱜ, ᱢᱟᱱᱮ ᱪᱮᱫ ᱞᱟᱹᱭ ᱜᱮᱭᱟ ᱠᱚ, ᱞᱟᱭᱤᱯᱷ ᱡᱟᱨᱱᱤ ᱥᱴᱟᱨᱴ ᱞᱮᱱᱟ᱾ ᱛᱚ ᱵᱟᱠᱚ ᱞᱟᱹᱭ ᱜᱮᱭᱟ ᱠᱚ ᱚᱱᱟ ᱯᱷᱟᱣᱩᱱᱰᱮᱥᱚᱱ, ᱤᱧᱟᱹᱜ ᱯᱷᱟᱣᱩᱱᱰᱮᱥᱚᱱ ᱥᱠᱩᱞ᱾ ᱛᱚ ᱫᱮᱠᱷᱟᱣ ᱟᱯᱮᱭᱟᱹᱧ ᱱᱟᱦᱟᱜ, ᱪᱚᱞᱚ ᱥᱟᱶᱛᱮ ᱛᱟᱵᱚᱱ, ᱢᱟᱱᱮ ᱛᱟᱦᱮᱱ ᱛᱟᱵᱚᱱ ᱯᱮ᱾ ᱡᱩᱫᱤ ᱚᱠᱚᱭ ᱠᱚᱯᱮ ᱧᱮᱞᱮᱜᱼᱟ ᱯᱮ, ᱱᱤᱦᱟᱹᱛᱤ ᱱᱮᱠᱥᱴ ᱵᱷᱤᱰᱤᱭᱳ ᱧᱮᱞ ᱛᱟᱵᱚᱱ ᱯᱮ, ᱫᱮᱠᱷᱟᱣ ᱟᱯᱮᱭᱟᱹᱧ, ᱟᱥᱟ ᱤᱧ ᱱᱟᱦᱟᱜ ᱠᱩᱥᱤᱭᱟᱜ ᱯᱮ᱾ ᱟᱨ ᱵᱷᱤᱛᱤᱨ ᱨᱮ ᱮᱞᱟᱣ ᱜᱮᱭᱟ ᱠᱚ ᱥᱮ ᱵᱟᱝᱟ, ᱱᱮᱛᱟᱨ ᱫᱚ ᱟᱹᱰᱤ ᱥᱮᱨᱢᱟ ᱯᱚᱨᱮ ᱪᱟᱞᱟᱜ ᱠᱟᱹᱱᱟᱹᱧ᱾ ᱵᱳᱫᱷᱚᱭ ᱯᱟᱥ ᱟᱣᱩᱴ ᱯᱚᱨᱮ ᱢᱤᱫ ᱡᱟᱠᱷᱟ ᱜᱮ ᱪᱟᱞᱟᱣ ᱞᱮᱱᱟᱹᱧ, ᱟᱞᱮ ᱟᱞᱩᱢᱤᱱᱤ ᱨᱮ ᱥᱤᱞᱵᱷᱟᱨ ᱡᱩᱵᱽᱞᱤ ᱨᱮ ᱪᱟᱞᱟᱣ ᱞᱮᱱᱟᱹᱧ, ᱛᱟᱨᱯᱚᱨᱮ ᱟᱫᱚ ᱵᱟᱝ ᱪᱟᱞᱟᱣ ᱠᱟᱹᱱᱟᱹᱧ᱾ ᱛᱚ ᱫᱮᱠᱷᱟᱣ ᱟᱯᱮᱭᱟᱹᱧ ᱱᱟᱦᱟᱜ, ᱟᱥᱟᱭᱟᱹᱧ ᱠᱩᱥᱤᱭᱟᱜ ᱯᱮ᱾ ᱛᱚ ᱫᱮᱠᱷᱟᱣ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱮᱥ ᱨᱮᱜᱮ ᱛᱟᱦᱮᱸ ᱠᱚᱜ ᱯᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱧᱤᱫᱟᱹ᱾